ᱵᱤᱨ ᱦᱟᱹᱛᱤ ᱠᱚ ᱵᱚᱞᱚᱱ ᱠᱟᱱᱟ ᱟᱹᱛᱩ ᱴᱚᱞᱟ ᱛᱮ, ᱨᱟᱹᱯᱩᱫᱮᱜᱼᱟ ᱠᱚ ᱚᱲᱟᱜ ᱫᱩᱣᱟᱹᱨ, ᱦᱟᱹᱱ ᱟᱭᱢᱟ ᱦᱩᱭᱩᱜ ᱠᱟᱱᱟ᱾ ᱚᱱᱟ ᱥᱟᱶᱛᱮ ᱡᱟᱦᱟᱸ ᱛᱤᱱᱟᱹᱜ ᱦᱩᱲᱩ ᱪᱟᱣᱞᱮ ᱢᱮᱱᱟᱜᱼᱟ, ᱚᱱᱟ ᱦᱚᱸᱠᱚ ᱡᱚᱢᱮᱜᱼᱟ᱾ ᱨᱮᱸᱜᱮᱡ ᱚᱨᱮᱡ ᱦᱚᱲ ᱠᱚ ᱟᱭᱢᱟ ᱮᱴᱠᱮᱴᱚᱬᱮ ᱨᱮ ᱢᱮᱱᱟᱜ ᱟᱠᱟᱫ ᱠᱚᱣᱟ᱾ ᱱᱚᱣᱟ ᱧᱮᱞᱚᱜ ᱠᱟᱱᱟ ᱯᱚᱞᱚᱢᱮᱱ 2-3 ᱪᱟᱸᱫᱚ ᱠᱷᱚᱱ ᱢᱤᱫ ᱞᱟᱜᱟᱫ ᱛᱮ ᱛᱚᱸᱜᱮ ᱢᱮᱱᱟᱜ ᱟᱠᱟᱫ ᱜᱮᱭᱟ᱾ ᱟᱥᱟᱢ ᱯᱚᱱᱚᱛ ᱨᱮᱱᱟᱜ ᱪᱤᱨᱟᱝ ᱦᱚᱱᱚᱛ ᱨᱮᱱᱟᱜ ᱢᱚᱦᱚᱱᱯᱩᱨ ᱟᱹᱛᱩ ᱨᱮᱱ ᱦᱚᱲ ᱠᱚ ᱱᱤᱛᱚᱜ ᱦᱟᱹᱛᱤ ᱦᱟᱜ ᱱᱚᱝᱠᱟᱱ ᱩᱛᱯᱟᱛ ᱤᱫᱤ ᱠᱟᱛᱮᱱ ᱵᱚᱦᱚᱜ ᱨᱮ ᱛᱤ ᱥᱟᱵ ᱠᱟᱛᱮᱱ ᱠᱚ ᱫᱩᱲᱩᱵ ᱩᱛᱟᱹᱨ ᱟᱠᱟᱱᱟ᱾ ᱪᱮᱫᱟᱜ ᱥᱮ ᱪᱤᱱᱛᱟᱹ ᱟᱠᱚ ᱞᱟᱹᱜᱤᱫ ᱵᱟᱹᱲᱛᱤ ᱟᱠᱟᱱᱟ, ᱪᱮᱫ ᱞᱮᱠᱟ ᱦᱤᱥᱟᱹᱵ ᱛᱮ ᱟᱠᱚᱣᱟᱜ ᱚᱲᱟᱜ ᱫᱩᱣᱟᱹᱨ ᱥᱟᱶᱛᱮ ᱦᱩᱲᱩ ᱪᱟᱣᱞᱮ ᱦᱚᱸᱠᱚ ᱵᱟᱧᱪᱟᱣᱟ᱾ ᱟᱥᱟᱢ ᱯᱚᱱᱚᱛ ᱪᱤᱨᱟᱝ ᱦᱚᱱᱚᱛ ᱨᱮᱭᱟᱜ ᱢᱳᱦᱚᱱᱯᱩᱨ ᱥᱟᱱᱛᱟᱲ ᱟᱛᱳ ᱨᱮᱱ ᱦᱚᱲ ᱫᱚ ᱟᱹᱰᱤ ᱪᱤᱱᱛᱟᱹ ᱛᱮ ᱫᱤᱱ ᱠᱚ ᱠᱷᱟᱸᱰᱟᱣᱮᱫ ᱠᱟᱱᱟ᱾ ᱵᱟᱰᱟᱭᱚᱜ ᱠᱟᱱᱟ, ᱚᱱᱟ ᱴᱚᱴᱷᱟ ᱨᱮᱫᱚ ᱟᱹᱰᱤ ᱛᱮᱫ ᱜᱮ ᱵᱤᱨ ᱜᱟᱡᱟᱲ ᱠᱚ ᱢᱮᱱᱟᱜ ᱟᱠᱟᱫᱟ ᱟᱨ ᱚᱱᱟ ᱵᱤᱨ ᱜᱟᱡᱟᱲ ᱨᱮᱫᱚ ᱢᱟᱨᱟᱝ ᱢᱟᱨᱟᱝ ᱦᱟᱹᱛᱤ ᱠᱚ ᱢᱮᱱᱟᱜ ᱟᱠᱟᱫ ᱠᱚᱣᱟ᱾ ᱩᱱᱠᱩ ᱦᱟᱹᱛᱤ ᱫᱚ ᱵᱟᱝᱢᱟ ᱫᱤᱱ ᱦᱤᱞᱳᱜ ᱜᱮ ᱟᱛᱳ ᱥᱮᱫ ᱠᱚ ᱵᱚᱞᱚᱱᱟ ᱟᱨ ᱦᱚᱲᱟᱜ ᱚᱲᱟᱜ ᱨᱮᱭᱟᱜ ᱦᱩᱲᱩ, ᱪᱟᱣᱞᱮ, ᱜᱩᱦᱩᱢ, ᱵᱟᱡᱽᱲᱟ, ᱡᱚᱱᱰᱨᱟ ᱮᱢᱟᱱ ᱛᱮᱭᱟᱜ ᱠᱚ ᱡᱚᱢ ᱪᱟᱵᱟᱭ ᱛᱟᱠᱚᱣᱟ᱾ ᱵᱤᱨ ᱦᱟᱹᱛᱤ ᱫᱚ ᱵᱤᱨ ᱨᱮ ᱡᱚᱢ ᱵᱟᱝ ᱧᱟᱢ ᱠᱟᱛᱮᱫ ᱚᱲᱟᱜ ᱥᱮᱫ ᱠᱚ ᱵᱚᱞᱚᱱ ᱠᱟᱱᱟ ᱟᱨ ᱦᱚᱲᱟᱜ ᱚᱲᱟᱜ ᱫᱩᱣᱟᱹᱨ ᱠᱚ ᱨᱟᱹᱯᱩᱫᱮᱫ ᱠᱟᱱ ᱛᱟᱠᱚᱣᱟ᱾ ᱦᱚᱲᱟᱜ ᱚᱲᱟᱜ ᱫᱩᱣᱟᱹᱨ ᱨᱟᱹᱯᱩᱫ ᱠᱟᱛᱮᱫ ᱡᱟ ᱩᱰᱤᱡ ᱡᱚᱢᱟᱜ ᱠᱚ ᱧᱟᱢᱮᱫ ᱠᱟᱱ, ᱚᱱᱟ ᱜᱮᱠᱚ ᱦᱩᱸᱰᱦᱟᱹᱣ ᱤᱫᱤᱭᱮᱫ ᱠᱟᱱ ᱛᱟᱠᱚᱣᱟ᱾ ᱦᱚᱲ ᱠᱚᱦᱚᱸ ᱵᱚᱛᱚᱨ ᱛᱮ ᱟᱯᱟᱱ ᱟᱹᱯᱤᱱ ᱦᱟᱱᱛᱮ ᱱᱟᱛᱮ ᱠᱚ ᱧᱤᱨ ᱡᱚᱝ ᱠᱟᱱᱟ, ᱡᱤᱣᱤ ᱵᱟᱧᱪᱟᱣ ᱞᱟᱹᱜᱤᱫ ᱛᱮ᱾ ᱦᱟᱹᱛᱤ ᱠᱚ ᱪᱟᱞᱟᱣ ᱞᱮᱱᱠᱷᱟᱱ ᱟᱫᱚ ᱩᱱᱠᱩ ᱠᱚ ᱡᱟᱹᱯᱤᱫ ᱡᱤᱨᱟᱹᱜ ᱠᱟᱱᱟ᱾ ᱟᱥᱟᱢ ᱫᱤᱥᱚᱢ ᱨᱮᱱ ᱥᱟᱱᱛᱟᱲ ᱦᱚᱲ ᱫᱚ ᱵᱤᱨ ᱦᱟᱹᱛᱤ ᱢᱟᱨᱟᱢᱵᱟ ᱢᱮᱱᱛᱮ ᱢᱟᱹᱱ ᱠᱚ ᱮᱢᱟ ᱟᱠᱚ ᱠᱟᱱᱟ᱾ ᱟᱹᱰᱤ ᱜᱟᱱ ᱦᱚᱲᱟᱜ ᱠᱟᱛᱷᱟ ᱨᱮ ᱵᱟᱰᱟᱭᱚᱜ ᱠᱟᱱᱟ ᱡᱮ ᱵᱤᱨ ᱦᱟᱹᱛᱤ ᱢᱮᱱ ᱞᱮᱠᱷᱟᱱ ᱵᱟᱝᱢᱟ ᱩᱱᱠᱩ ᱫᱚ ᱟᱹᱰᱤ ᱛᱮᱫ ᱜᱮᱠᱚ ᱨᱟᱹᱜᱤᱜᱼᱟ᱾ ᱚᱱᱟᱛᱮ ᱚᱠᱚᱭ ᱫᱚ ᱵᱤᱨ ᱠᱟᱰᱟ ᱟᱨ ᱚᱠᱚᱭ ᱫᱚ ᱵᱤᱨ ᱦᱟᱹᱛᱤ ᱢᱮᱱᱛᱮ ᱠᱚ ᱦᱚᱦᱚ ᱟᱠᱚ ᱠᱟᱱᱟ ᱥᱮ ᱠᱚ ᱧᱩᱢ ᱛᱤᱭᱟᱹᱜᱮᱫ ᱠᱚᱣᱟ᱾ ᱟᱞᱮᱭᱟᱜ ᱫᱚ ᱚᱱᱮ ᱦᱩᱲᱩ ᱠᱚ ᱪᱟᱣᱞᱮ ᱠᱚᱠᱚ ᱡᱚᱢ ᱠᱮᱫᱟ, ᱴᱩᱠᱩᱡ ᱠᱚᱠᱚ ᱨᱟᱹᱯᱩᱫ ᱠᱮᱫ ᱛᱟᱞᱮᱭᱟ, ᱵᱩᱞᱩᱝ ᱠᱚᱠᱚ ᱡᱚᱢ ᱠᱮᱫ ᱛᱟᱞᱮᱭᱟ, ᱠᱤᱪᱨᱤᱡ ᱦᱚᱸ ᱵᱟᱠᱥᱟ ᱠᱚ ᱡᱚᱛᱚᱭ ᱪᱟᱯᱟᱫ ᱜᱤᱰᱤ ᱠᱟᱜ ᱛᱟᱞᱮᱭᱟ, ᱡᱚᱛᱚᱭ ᱵᱟᱹᱲᱤᱡ ᱠᱮᱫ ᱛᱟᱞᱮᱭᱟ ᱵᱤᱨ ᱨᱮᱱ᱾ ᱟᱨ ᱪᱟᱥ ᱠᱚᱦᱚᱸ ᱡᱚᱛᱚᱭ ᱵᱟᱹᱲᱤᱡ ᱠᱮᱫ ᱛᱟᱞᱮᱭᱟ, ᱟᱨ ᱪᱮᱫ ᱠᱚ ᱡᱚᱛᱚ ᱜᱮ ᱤᱭᱟᱹ ᱠᱮᱫ ᱛᱟᱞᱮᱭᱟ᱾ ᱮᱱ ᱦᱤᱞᱳᱜ ᱟᱞᱮ ᱫᱟᱠᱟ ᱜᱮ ᱵᱟᱝ ᱛᱟᱦᱮᱸ ᱠᱟᱱ ᱛᱟᱞᱮᱭᱟ᱾ ᱫᱟᱠᱟ ᱜᱤᱫᱽᱨᱟᱹ ᱞᱟᱹᱜᱤᱫ ᱞᱮ ᱥᱟᱨᱮᱡ ᱞᱮᱫᱟ ᱥᱠᱩᱞ ᱪᱟᱞᱟᱜ ᱤᱭᱟᱹᱛᱮ, ᱚᱱᱟ ᱫᱟᱠᱟ ᱦᱚᱸ ᱡᱚᱛᱚ ᱠᱷᱟᱡ ᱠᱷᱟᱡ ᱛᱮ ᱡᱚᱢ ᱪᱟᱵᱟ ᱠᱟᱛᱮᱫ ᱦᱟᱱᱮ ᱴᱩᱠᱩᱡ ᱫᱚ ᱦᱟᱱᱛᱮ ᱚᱱᱟ ᱫᱟᱨᱮ ᱵᱩᱴᱟᱹ ᱥᱮᱫ ᱮ ᱜᱤᱰᱤ ᱠᱟᱜ ᱛᱟᱞᱮᱭᱟ᱾ ᱟᱫᱚ ᱪᱮᱫ ᱞᱮ ᱪᱤᱠᱟᱹᱭᱟ ᱟᱫᱚ ᱱᱤᱛᱚᱜ ᱫᱚ? ᱵᱟᱰᱟᱭ ᱫᱚ ᱵᱟᱰᱟᱭ ᱦᱚᱪᱚ ᱞᱮᱫ ᱠᱚᱜᱮᱭᱟᱞᱮ, ᱟᱫᱚ ᱠᱚ ᱦᱮᱡ ᱞᱮᱱᱟ ᱥᱮᱛᱟᱜ ᱥᱮᱫ᱾ ᱨᱚᱲ ᱩᱱᱠᱩ ᱦᱚᱸᱠᱚ ᱢᱮᱱ ᱵᱟᱲᱟ ᱠᱮᱫᱟ, ᱟᱞᱮ ᱢᱟᱞᱮ ᱮᱢᱟ ᱯᱮ ᱜᱮ ᱛᱮ ᱮᱢ ᱢᱟ, ᱟᱫᱚ ᱟᱯᱮ ᱨᱮᱱ ᱫᱮᱣᱟᱱ ᱜᱮᱠᱚ ᱡᱚᱢ ᱫᱟ, ᱚᱱᱠᱟ ᱠᱚ ᱢᱮᱱᱮᱫ ᱠᱟᱱ ᱛᱟᱦᱮᱱᱟ ᱩᱱᱠᱩ ᱢᱟ᱾ ᱠᱟᱨᱮᱱᱴ ᱛᱚ ᱚᱱᱟ ᱠᱚᱦᱚᱸ ᱵᱟᱹᱱᱩᱜᱼᱟ, ᱛᱚᱯᱟᱜ ᱱᱟ, ᱜᱮᱡᱮᱨ ᱪᱟᱞᱟᱣ ᱱᱟ᱾ ᱪᱮᱫ ᱠᱟᱨᱮᱱᱴ? ᱦᱮᱸ, ᱠᱟᱨᱮᱱᱴ ᱮᱱᱛᱮ ᱚᱱᱟ ᱤᱭᱟᱹᱛᱮ ᱚᱱᱟ ᱵᱚᱞ ᱡᱮᱨᱮᱫᱼᱟ, ᱚᱱᱟ ᱢᱟ ᱤᱭᱟᱹᱭᱮᱱ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱫᱟᱜ ᱡᱟᱹᱯᱩᱫ ᱫᱤᱱ ᱦᱚᱸ ᱩᱱᱠᱩ ᱦᱟᱹᱛᱤ ᱫᱚ ᱵᱤᱨ ᱠᱷᱚᱱ ᱟᱛᱳ ᱛᱮᱠᱚ ᱵᱚᱞᱚᱱ ᱠᱟᱱᱟ᱾ ᱩᱱ ᱚᱠᱛᱚ ᱢᱤᱫ ᱵᱟᱨ ᱦᱚᱲᱟᱜ ᱚᱲᱟᱜ ᱠᱚ ᱨᱟᱹᱯᱩᱫᱮᱫ ᱠᱟᱱᱟ ᱟᱨ ᱡᱟᱦᱟᱸ ᱛᱤᱱᱟᱹᱜ ᱡᱚᱢᱟᱜ ᱠᱚ ᱧᱟᱢᱮᱫ ᱠᱟᱱᱟ, ᱩᱱᱟᱹᱜ ᱠᱚ ᱡᱚᱢ ᱪᱟᱵᱟᱭᱮᱫ ᱠᱟᱱ ᱛᱟᱠᱚᱣᱟ᱾ ᱟᱥᱟᱢ ᱯᱚᱱᱚᱛ ᱨᱮᱭᱟᱜ ᱡᱟᱹᱥᱛᱤ ᱠᱟᱭᱛᱮ ᱚᱲᱟᱜ ᱫᱩᱣᱟᱹᱨ ᱜᱮ ᱴᱟᱹᱴᱤ ᱛᱮᱠᱚ ᱛᱮᱭᱟᱨ ᱠᱟᱫ ᱠᱟᱱᱟ, ᱡᱟᱦᱟᱸ ᱫᱚ ᱢᱤᱫ ᱵᱟᱨ ᱫᱷᱚᱢ ᱦᱟᱹᱛᱤ ᱠᱚ ᱞᱮᱵᱮᱫ ᱞᱮᱠᱷᱟᱱ ᱜᱮ ᱚᱱᱟ ᱫᱚ ᱪᱷᱤᱱ ᱪᱷᱟᱹᱛᱩᱨ ᱪᱟᱵᱟᱜ ᱠᱟᱱᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱩᱱᱠᱩ ᱦᱚᱲ ᱫᱚ ᱵᱟᱝᱢᱟ ᱟᱹᱰᱤ ᱠᱚᱥᱴᱚ ᱛᱮᱠᱚ ᱛᱟᱦᱮᱱ ᱠᱟᱱᱟ᱾ ᱡᱟᱦᱟᱸ ᱴᱚᱴᱷᱟ ᱨᱮ ᱡᱟᱹᱥᱛᱤ ᱦᱟᱹᱛᱤ ᱠᱚ ᱦᱤᱡᱩᱜ ᱠᱟᱱᱟ, ᱚᱱᱛᱮ ᱫᱚ ᱦᱚᱲ ᱵᱟᱝ ᱠᱚ ᱛᱟᱦᱮᱱ ᱠᱟᱱᱟ, ᱢᱮᱱᱠᱷᱟᱱ ᱮᱴᱟᱜ ᱚᱲᱟᱜ ᱨᱮ ᱪᱟᱞᱟᱣ ᱠᱟᱛᱮ ᱦᱚᱲ ᱠᱚ ᱛᱟᱦᱮᱱ ᱠᱟᱱᱟ᱾ ᱚᱱᱟ ᱴᱚᱴᱷᱟ ᱨᱮᱱ ᱦᱚᱲ ᱫᱚ ᱵᱟᱝᱢᱟ ᱡᱟᱹᱥᱛᱤ ᱠᱷᱚᱱ ᱡᱟᱹᱥᱛᱤ ᱪᱤᱱᱛᱟᱹ ᱨᱮᱠᱚ ᱛᱟᱦᱮᱱ ᱠᱟᱱᱟ᱾ ᱥᱤᱧ ᱧᱤᱫᱟᱹ ᱠᱷᱟᱹᱞᱤ ᱦᱟᱹᱛᱤᱭᱟᱜ ᱜᱩᱱᱟᱹᱱ ᱵᱷᱟᱵᱽᱱᱟ ᱨᱮᱜᱮ ᱫᱤᱱ ᱠᱚ ᱠᱷᱮᱢᱟᱣᱮᱫ ᱠᱟᱱᱟ᱾ ᱧᱤᱫᱟᱹ 3ᱴᱟ ᱧᱤᱫᱟᱹ ᱦᱩᱭ ᱠᱟᱱ ᱛᱟᱦᱮᱱᱟ, ᱟᱫᱚ ᱫᱟᱫᱟᱜ ᱠᱟᱱ ᱛᱟᱦᱮᱱᱟ᱾ ᱦᱮᱡ ᱱᱟᱠᱚ ᱚᱱᱛᱮ ᱵᱟᱨᱭᱟ ᱯᱮᱭᱟ ᱟᱠᱚ, ᱪᱮᱫ ᱞᱮᱠᱟ ᱟᱭᱢᱟ ᱰᱷᱮᱨ ᱠᱚ ᱦᱮᱡᱼᱟ, ᱦᱟᱱᱛᱮ ᱠᱷᱚᱡ ᱦᱚᱸ ᱟᱫᱚ ᱟᱭᱢᱟ ᱠᱚ ᱦᱮᱡ ᱮᱱᱛᱮ ᱟᱠᱚᱣᱟᱜ ᱠᱩᱥᱤ ᱞᱮᱠᱟ ᱠᱚ ᱠᱟᱹᱢᱤ ᱠᱮᱫᱟ᱾ ᱦᱩᱲᱩ ᱛᱟᱦᱮᱸ ᱠᱟᱱᱟ 5 ᱢᱚᱱ ᱜᱟᱱ, ᱟᱨ ᱪᱟᱣᱞᱮ ᱥᱮ 50 ᱠᱮᱡᱤ ᱜᱟᱱ ᱛᱟᱦᱮᱸ ᱠᱟᱱᱟ᱾ ᱯᱚᱨᱮ ᱛᱮᱫᱚ ᱠᱚ ᱦᱮᱡ ᱞᱮᱱ ᱜᱮᱭᱟ ᱮᱱᱛᱮ, ᱟᱫᱚ ᱯᱷᱳᱴᱳ ᱤᱫᱤ ᱠᱮᱫᱟ ᱠᱚ, ᱚᱠᱚᱭ ᱚᱱᱟ ᱨᱮᱭᱟᱜ ᱠᱷᱚᱡᱽᱞᱟ ᱛᱚ ᱯᱚᱭᱥᱟ ᱠᱚ ᱠᱚᱭᱮᱫ ᱞᱮᱭᱟ᱾ ᱛᱤᱱᱟᱹᱜ ᱠᱚ ᱠᱚᱭᱮᱫ ᱯᱮ ᱯᱚᱭᱥᱟ? ᱚᱱᱟ ᱵᱤᱨ ᱥᱮᱫ ᱠᱷᱚᱡ 200 ᱴᱟᱠᱟ, ᱟᱨ ᱩᱱᱤ ᱚᱠᱚᱭᱴᱟᱜ ᱤᱫᱤ ᱟᱹᱜᱩᱭᱟ ᱩᱱᱤ 500 ᱴᱟᱠᱟ᱾ ᱢᱤᱫ ᱵᱟᱨ ᱦᱚᱲᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱵᱤᱨ ᱦᱟᱹᱛᱤ ᱡᱩᱫᱤ ᱦᱟᱹᱛᱤ ᱢᱮᱱᱛᱮᱢ ᱧᱩᱢ ᱛᱤᱭᱟᱹᱜ ᱞᱮᱠᱷᱟᱱ ᱵᱟᱝᱢᱟ ᱩᱱᱠᱩ ᱫᱚ ᱟᱹᱰᱤ ᱠᱚ ᱨᱟᱹᱜᱤᱜᱼᱟ᱾ ᱚᱱᱟᱛᱮ ᱡᱟᱹᱥᱛᱤ ᱠᱟᱭᱛᱮ ᱦᱚᱲ ᱜᱮ ᱢᱟᱨᱟᱢᱵᱟ ᱢᱮᱱᱛᱮ ᱠᱚ ᱦᱚᱦᱚ ᱠᱚᱣᱟ ᱥᱮ ᱠᱚ ᱧᱩᱢ ᱛᱤᱭᱟᱹᱜ ᱠᱚᱣᱟ᱾ ᱛᱚ ᱢᱤᱫ ᱫᱤᱱᱤᱧ, ᱢᱟᱱᱮ ᱫᱚ ᱛᱤᱦᱤᱧ ᱜᱮ ᱠᱷᱚᱵᱚᱨᱤᱧ ᱮᱢ ᱠᱟᱛᱮ ᱞᱮ ᱡᱟᱨᱣᱟᱜᱼᱟ᱾ ᱡᱟᱨᱣᱟ ᱠᱟᱛᱮ ᱫᱚ ᱛᱤᱦᱤᱧ ᱟᱞᱮ ᱱᱤᱥᱪᱚᱭ ᱜᱮ ᱢᱤᱫᱴᱮᱡ ᱞᱮ ᱜᱚᱴᱟᱭᱟ ᱡᱮ ᱟᱞᱮᱭᱟᱜ ᱚᱲᱟᱜ ᱫᱩᱣᱟᱹᱨ ᱡᱮ ᱵᱤᱨ ᱨᱮᱱ ᱦᱟᱹᱛᱤ ᱦᱮᱡ ᱠᱟᱛᱮ ᱵᱟᱹᱲᱤᱡ ᱮᱫ ᱠᱟᱱ ᱛᱟᱞᱮᱭᱟ, ᱱᱚᱣᱟ ᱫᱚ ᱟᱞᱮ ᱫᱚ ᱴᱷᱤᱠ ᱫᱚ ᱵᱟᱞᱮ ᱟᱹᱭᱠᱟᱹᱣ ᱮᱫᱟ᱾ ᱟᱨ ᱚᱱᱟ ᱤᱭᱟᱹᱛᱮ ᱟᱞᱮ ᱛᱤᱦᱤᱧ ᱡᱟᱨᱣᱟ ᱠᱟᱛᱮ ᱪᱮᱫ ᱠᱚ ᱦᱩᱫᱤᱥᱚᱜ ᱠᱟᱱ ᱛᱟᱞᱮᱭᱟ ᱨᱟᱡᱽᱡᱚ ᱠᱚ, ᱟᱨ ᱠᱷᱟᱡ ᱫᱚ ᱤᱧᱟᱹᱜ ᱦᱩᱫᱤᱥ ᱞᱮᱠᱟ ᱛᱮᱫᱚᱧ ᱢᱮᱱᱫᱟ, ᱱᱚᱣᱟ ᱫᱚ ᱯᱷᱚᱨᱮᱥᱴ ᱫᱚ ᱛᱷᱚᱲᱟ ᱟᱡᱷᱟᱴ ᱧᱚᱜ ᱠᱟᱛᱷᱟ ᱢᱮᱛᱟᱣᱟᱭ ᱦᱩᱭᱩᱜᱼᱟ᱾ ᱦᱩᱭ ᱫᱟᱲᱮᱭᱟᱜᱼᱟ, ᱤᱧ ᱫᱚ ᱱᱤᱭᱟᱹᱜᱤᱧ ᱢᱮᱱᱫᱟ, ᱡᱩᱫᱤ ᱟᱞᱮᱭᱟᱜ ᱮᱠᱥᱚᱱ ᱡᱩᱫᱤ ᱵᱟᱭ ᱦᱟᱛᱟᱣᱮᱫ ᱠᱟᱱ ᱠᱷᱟᱡ ᱯᱷᱚᱨᱮᱥᱴ, ᱤᱧ ᱫᱚᱧ ᱢᱮᱱᱫᱟ ᱫᱟᱲᱮᱭᱟᱜ ᱵᱷᱳᱨ 3000, 3500 ᱴᱟᱠᱟ ᱨᱮᱭᱟᱜ ᱵᱮᱴᱨᱤ ᱞᱮ ᱠᱤᱨᱤᱧᱟ ᱟᱨ ᱛᱟᱨ ᱞᱮ ᱠᱤᱨᱤᱧᱟ ᱟᱨ ᱚᱱᱟ ᱛᱮᱞᱮ ᱥᱚᱴ ᱠᱚᱛᱟᱭᱟ᱾ ᱡᱩᱫᱤ ᱟᱞᱮᱭᱟᱜ ᱚᱲᱟᱜ ᱞᱟᱹᱜᱤᱫ ᱛᱮ ᱡᱩᱫᱤ ᱵᱟᱹᱲᱤᱡᱚᱜ ᱠᱟᱱ ᱛᱟᱞᱮᱭᱟ ᱟᱨ ᱚᱱᱟ ᱞᱟᱹᱜᱤᱫ ᱛᱮ ᱡᱩᱫᱤ ᱮᱠᱥᱚᱱ ᱵᱟᱭ ᱦᱟᱛᱟᱣ ᱠᱷᱟᱡ, ᱫᱟᱭᱤᱛᱛᱚ ᱵᱟᱭ ᱦᱟᱛᱟᱣ ᱠᱷᱟᱡ, ᱤᱧ ᱫᱚ ᱚᱱᱟᱧ ᱦᱩᱫᱤᱥ ᱡᱚᱝ ᱠᱟᱣᱱᱟ᱾ ᱫᱟᱜ ᱡᱟᱹᱯᱩᱫ ᱫᱤᱱ ᱦᱟᱹᱛᱤ ᱫᱚ ᱦᱚᱲᱟᱜ ᱚᱲᱟᱜ ᱫᱩᱣᱟᱹᱨ ᱠᱚ ᱨᱟᱹᱯᱩᱫᱮᱫ ᱠᱟᱱᱛᱮ ᱦᱚᱲ ᱫᱚ ᱟᱹᱰᱤ ᱛᱮᱫ ᱜᱮ ᱦᱟᱲᱚᱱ ᱨᱮᱠᱚ ᱛᱟᱦᱮᱱ ᱠᱟᱱᱟ, ᱡᱟᱦᱟᱸ ᱫᱚ ᱠᱤᱪᱨᱤᱡ ᱠᱷᱟᱹᱰᱩᱣᱟᱹᱜ ᱞᱚᱦᱚᱫᱚᱜ ᱠᱟᱱ ᱛᱟᱠᱚᱣᱟ, ᱟᱴᱮᱫ ᱠᱚ ᱞᱚᱦᱚᱫᱚᱜ ᱠᱟᱱ ᱛᱟᱠᱚᱣᱟ, ᱡᱟᱦᱟᱸ ᱨᱮᱠᱚ ᱫᱟᱠᱟ ᱩᱛᱩᱭᱟ ᱚᱱᱟ ᱠᱚᱨᱮ ᱥᱟᱱᱟᱢ ᱨᱟᱹᱯᱩᱫ ᱪᱟᱵᱟᱜ ᱠᱟᱱ ᱛᱟᱠᱚ ᱛᱮ ᱤᱴᱟᱹ ᱠᱚ ᱪᱩᱸᱫᱚ ᱠᱟᱛᱮᱫ ᱩᱱᱠᱩ ᱫᱚᱠᱚ ᱫᱟᱠᱟᱭᱮᱫ ᱠᱟᱱᱟ᱾ ᱪᱤᱨᱟᱝ ᱠᱷᱚᱱ ᱚᱨᱡᱩᱱ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾